ᱱᱮᱛᱟᱨ ᱡᱩᱜᱽ ᱨᱮᱱ ᱠᱩᱲᱤ ᱧᱮᱞ ᱠᱚᱯᱮ, ᱦᱮᱸ᱾ ᱟᱫᱚ ᱵᱟᱹᱲᱤᱡ᱾ ᱵᱮᱥ ᱛᱮ ᱪᱟᱞᱟᱜ ᱢᱮ᱾ ᱟᱹᱞᱤᱧ ᱦᱚᱸ ᱵᱮᱥ ᱛᱮᱜᱮ ᱪᱮᱥᱴᱟᱭ ᱫᱟᱞᱤᱧ ᱪᱟᱞᱟᱜ ᱦᱟᱸᱜ᱾ ᱛᱚ ᱱᱤᱛᱚᱜ ᱟᱹᱞᱤᱧ ᱞᱤᱧ ᱪᱟᱞᱟᱜ ᱠᱟᱱᱟ ᱵᱟᱡᱟᱨ᱾ ᱛᱮᱦᱮᱧ ᱫᱚ ᱟᱠᱷᱨᱤ ᱫᱤᱱ ᱠᱟᱱᱟ, ᱪᱤᱠᱟᱹᱛᱮ ᱜᱟᱯᱟ ᱩᱰᱩᱠ ᱦᱩᱭᱩᱜᱼᱟ ᱦᱟᱸᱜ᱾ ᱛᱚ ᱠᱤᱪᱷᱩ ᱜᱟᱱ ᱥᱟᱢᱟᱱ ᱠᱚ ᱵᱟᱹᱠᱤ ᱢᱮᱱᱟᱜᱼᱟ ᱦᱟᱛᱟᱣ ᱨᱮᱭᱟᱜ, ᱚᱱᱟ ᱠᱚ ᱦᱟᱛᱟᱣ ᱤᱫᱤ ᱛᱚᱨᱟᱭ ᱦᱩᱭᱩᱜᱼᱟ᱾ ᱰᱤᱜᱽᱞᱤ ᱜᱮ ᱚᱠᱚᱭ ᱥᱤᱢ ᱭᱟ? ᱟᱢᱤᱡ ᱥᱤᱢ ᱥᱮ? ᱡᱚᱛᱚ ᱠᱟᱨᱰ ᱧᱟᱢ ᱠᱮᱫ ᱛᱟᱢᱟ ᱥᱮ? ᱦᱚᱸ, ᱴᱷᱤᱠ᱾ ᱱᱤᱛᱚᱜ ᱜᱮ ᱟᱹᱞᱤᱧ ᱞᱤᱧ ᱪᱟᱞᱟᱣ ᱞᱮᱱ ᱛᱟᱦᱮᱱᱟ ᱰᱤᱞᱟᱨ, ᱚᱸᱰᱮ ᱱᱤᱭᱟᱹ ᱫᱷᱟᱣ ᱫᱚ ᱞᱩᱜᱽᱲᱤ ᱠᱚ ᱮᱢᱚᱜ ᱠᱟᱱᱟ᱾ ᱟᱨ ᱟᱹᱰᱤ ᱞᱚᱜᱚᱱ ᱜᱮ ᱢᱟᱨᱠᱮᱴ ᱠᱷᱚᱱ ᱞᱤᱧ ᱦᱮᱡ ᱮᱱᱟ, ᱵᱮᱥᱤ ᱥᱟᱢᱟᱱ ᱦᱟᱛᱟᱣ ᱨᱮᱭᱟᱜ ᱫᱚ ᱵᱟᱭ ᱛᱟᱦᱮᱸ ᱠᱟᱱ ᱛᱟᱦᱮᱱᱟ᱾ ᱥᱟᱢᱟᱱ ᱫᱚ ᱞᱟᱹᱭ ᱞᱮᱠᱷᱟᱱ ᱫᱚ ᱢᱟᱥᱠ ᱞᱤᱧ ᱦᱟᱛᱟᱣ ᱠᱮᱭᱟ, ᱵᱮᱰᱥᱤᱴ ᱢᱤᱫᱴᱮᱱ ᱞᱤᱧ ᱦᱟᱛᱟᱣ ᱠᱮᱭᱟ, ᱟᱨ ᱥᱮᱱᱤᱴᱟᱭᱡᱟᱨ ᱠᱚ ᱫᱚ ᱚᱞᱨᱮᱰᱤ ᱛᱟᱦᱮᱸ ᱠᱟᱱ ᱜᱮ ᱛᱟᱦᱮᱸ ᱠᱟᱱᱟ, ᱟᱨ ᱩᱱᱟᱹᱜ ᱤᱢᱯᱚᱨᱴᱮᱱᱴ ᱠᱚᱫᱚ ᱵᱟᱭ ᱛᱟᱦᱮᱸ ᱠᱟᱱ ᱛᱟᱦᱮᱱᱟ, ᱛᱚ ᱞᱚᱜᱚᱱ ᱜᱮᱞᱤᱧ ᱦᱮᱡ ᱮᱱᱟ᱾ ᱱᱚᱛᱮ ᱨᱮ ᱯᱷᱩᱴᱟᱹ ᱫᱷᱩᱛᱤ, ᱟᱨ ᱱᱚᱛᱮ ᱨᱮ ᱟᱹᱞᱤᱧᱟᱜ ᱵᱮᱜᱽ, ᱟᱨ ᱱᱚᱛᱮ ᱨᱮ ᱥᱟᱢᱟᱱ ᱵᱤᱠᱷᱨᱟ ᱦᱩᱣᱟ ᱢᱮᱱᱟᱜᱼᱟ, ᱢᱚᱛᱞᱚᱵ ᱠᱤ ᱯᱩᱨᱟᱹ ᱨᱮᱰᱤᱜ ᱠᱟᱱᱟ᱾ ᱱᱤᱭᱟᱹ ᱫᱷᱟᱣ ᱵᱞᱚᱜ ᱡᱟᱦᱟᱸ ᱯᱮ ᱧᱮᱞᱟ ᱥᱮ, ᱟᱹᱰᱤ ᱵᱷᱚᱭᱚᱝᱠᱚᱨ ᱦᱤᱡᱩᱜᱼᱟ ᱦᱟᱸᱜ, ᱥᱮ ᱪᱮᱫ ᱮᱢ ᱞᱟᱹᱭᱫᱟ? ᱵᱚᱛᱚᱨ ᱩᱛᱟᱹᱨᱚᱜᱼᱟ ᱯᱮ᱾ ᱵᱚᱛᱚᱨ ᱩᱛᱟᱹᱨᱚᱜᱼᱟ ᱯᱮ, ᱵᱚᱛᱚᱨ ᱫᱚ ᱵᱟᱝ, ᱨᱟᱹᱥᱠᱟᱹ ᱯᱮ ᱵᱩᱡᱷᱟᱹᱣᱟ᱾ ᱮᱥᱮ ᱯᱨᱟᱩᱰ ᱯᱮ ᱯᱷᱤᱞ ᱟᱵᱚ ᱥᱟᱱᱛᱟᱲ ᱦᱤᱥᱟᱹᱵ ᱛᱮᱫᱚ ᱦᱟᱸᱜ᱾ ᱚᱱᱟ ᱞᱟᱹᱜᱤᱫ ᱛᱮ ᱱᱚᱣᱟ ᱢᱮᱱᱟᱜᱼᱟ, ᱟᱨ ᱱᱚᱛᱮ ᱨᱮ ᱡᱟᱢᱟ ᱦᱚᱸ ᱤᱧᱟᱹᱜ, ᱱᱚᱛᱮ ᱨᱮ ᱱᱩᱭᱟᱜ, ᱱᱚᱣᱟ ᱫᱷᱩᱛᱤ ᱠᱟᱱᱟ᱾ ᱦᱮᱸ, ᱰᱨᱮᱥ ᱧᱤᱫᱟᱹ ᱞᱤᱧ ᱯᱮᱠᱤᱝᱟ ᱦᱟᱸᱜ᱾ ᱦᱮᱸ, ᱥᱚᱨᱠᱟᱨ ᱦᱤᱥᱟᱹᱵ ᱛᱮ ᱡᱟᱦᱟᱸ ᱞᱩᱜᱽᱲᱤ ᱮᱢ ᱠᱟᱱᱟ, ᱠᱳᱣᱟᱞᱤᱴᱤ ᱪᱮᱫ ᱞᱮᱠᱟᱱᱟ ᱧᱮᱞ ᱦᱩᱭᱩᱜᱼᱟ ᱠᱟᱹᱡ᱾ ᱟᱨ ᱥᱮᱴᱤᱥᱯᱷᱟᱭᱤᱰ ᱢᱮᱱᱟᱭᱟ ᱥᱮ ᱵᱟᱝ ᱜᱚᱲᱚᱢ ᱵᱩᱰᱷᱤ, ᱠᱩᱞᱤ ᱦᱩᱭᱩᱜᱼᱟ ᱠᱟᱹᱡ᱾ ᱵᱩᱰᱷᱤ, ᱡᱟᱦᱟᱸ ᱞᱩᱜᱽᱲᱤ ᱛᱮᱦᱮᱧ ᱯᱮ ᱧᱟᱢ ᱠᱮᱭᱟ, ᱢᱚᱛᱞᱚᱵ ᱠᱤ ᱨᱟᱹᱥᱠᱟᱹ ᱢᱮᱱᱟᱢᱟ ᱥᱮ ᱵᱟᱝ ᱜᱮ? ᱨᱟᱹᱥᱠᱟᱹ ᱜᱮ᱾ ᱠᱚ ᱮᱢᱚᱜ ᱠᱟᱱᱟ ᱥᱮ ᱵᱟᱝ, ᱚᱱᱟ ᱫᱚ ᱤᱧ ᱦᱚᱸ ᱵᱟᱹᱧ ᱞᱟᱹᱭ ᱠᱮᱭᱟ, ᱞᱮᱠᱤᱱ ᱟᱞᱮ ᱥᱩᱨ ᱥᱩᱯᱩᱨ ᱨᱮᱫᱚ ᱱᱤᱛᱚᱜ ᱫᱚ ᱥᱟᱹᱲᱤ ᱫᱷᱩᱛᱤ ᱜᱮᱠᱚ ᱮᱢᱚᱜ ᱠᱟᱱᱟ᱾ ᱟᱯᱮ ᱥᱮᱫ ᱨᱮ ᱪᱮᱫ ᱠᱚ ᱮᱢᱚᱜ ᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱱᱤᱛᱚᱜ ᱢᱚᱥᱩᱲᱤᱭᱟᱹ ᱪᱟᱞᱟᱜ ᱥᱮᱱ ᱨᱮᱭᱟᱜ ᱢᱮᱱᱟᱜᱼᱟ, ᱪᱤᱠᱟᱹᱛᱮ ᱚᱱᱛᱮ ᱨᱮ ᱠᱟᱹᱡ ᱰᱚᱠᱴᱚᱨ ᱚᱲᱟᱜ ᱤᱧ ᱪᱟᱞᱟᱜᱼᱟ, ᱠᱟᱹᱡ ᱯᱨᱚᱵᱞᱮᱢ ᱦᱩᱭᱩᱜ ᱠᱟᱱᱟ᱾ ᱱᱤᱛᱚᱜ ᱟᱹᱰᱤ ᱜᱟᱱ ᱜᱮ ᱵᱟᱡᱟᱣ ᱮᱱᱟ, 4 ᱵᱟᱡᱟᱣ ᱮᱱᱟ, ᱟᱨ ᱱᱮᱛᱟᱨ ᱢᱟ ᱟᱹᱰᱤ ᱞᱚᱜᱚᱱ ᱜᱮ ᱟᱹᱭᱩᱵᱚᱜ ᱠᱟᱱᱟ ᱥᱮ, ᱛᱚ ᱞᱚᱜᱚᱱ ᱫᱷᱟᱨᱟ ᱪᱟᱞᱟᱣ ᱦᱩᱭᱩᱜᱼᱟ, ᱞᱚᱜᱚᱱ ᱫᱷᱟᱨᱟ ᱦᱮᱡ ᱦᱩᱭᱩᱜᱼᱟ, ᱚᱱᱠᱟ ᱪᱮᱥᱴᱟ ᱦᱩᱭᱩᱜ ᱠᱟᱱᱟ᱾ ᱞᱮᱠᱤᱱ ᱢᱮᱵᱤ ᱪᱮᱫ ᱪᱤᱠᱟᱹᱜ ᱠᱟᱱᱟ ᱚᱱᱟ ᱫᱚ ᱤᱧ ᱦᱚᱸ ᱵᱟᱹᱧ ᱞᱟᱹᱭ ᱠᱮᱭᱟ᱾ ᱡᱩᱫᱤ ᱵᱷᱤᱲ ᱵᱟᱹᱱᱩᱜ ᱠᱷᱟᱱ ᱫᱚ ᱞᱚᱜᱚᱱ ᱜᱮ ᱦᱮᱡ ᱜᱟᱱᱚᱜᱼᱟ ᱦᱟᱸᱜ, ᱟᱨ ᱵᱟᱠᱷᱟᱱ ᱫᱚ ᱞᱮᱴ ᱧᱚᱜᱚᱜᱼᱟ ᱠᱟᱹᱡ᱾ ᱟᱢ ᱫᱚ ᱟᱞᱚᱢ ᱥᱟᱢᱵᱟᱣᱟ, ᱵᱩᱡᱷᱟᱹᱣ ᱠᱮᱜᱼᱟᱢ? ᱟᱢ ᱫᱟᱨᱟᱭ ᱫᱚ ᱵᱟᱭ ᱜᱟᱱᱚᱜᱼᱟ, ᱟᱢ ᱫᱚ ᱠᱷᱟᱹᱞᱤ ᱞᱩᱜᱽᱲᱤ ᱧᱟᱢ ᱠᱟᱜ ᱢᱮ, ᱵᱟᱫ ᱵᱟᱹᱠᱤ ᱤᱧ ᱴᱷᱮᱱ ᱟᱲᱟᱜ ᱠᱟᱜ ᱢᱮ᱾ ᱚᱱᱟ ᱠᱷᱟᱹᱛᱤᱨ ᱱᱚᱛᱮ ᱨᱮ ᱢᱮᱱᱟᱜᱼᱟ, ᱱᱚᱛᱮ ᱨᱮ ᱢᱮᱱᱟᱜᱼᱟ᱾ ᱟᱹᱞᱤᱧ ᱱᱚᱰᱮ ᱞᱤᱧ ᱦᱮᱡ ᱞᱮᱱ ᱛᱟᱦᱮᱱᱟ 4:30 ᱵᱟᱡᱮ, ᱛᱚ 1 ᱜᱷᱚᱱᱴᱟ ᱞᱮᱴ, ᱢᱚᱛᱞᱚᱵ ᱟᱴᱴᱤ ᱥᱤᱨᱤᱭᱟᱞ ᱜᱮ ᱠᱷᱟᱹᱞᱤ 8 ᱱᱚᱢᱵᱚᱨ ᱨᱮ ᱥᱤᱨᱤᱭᱟᱞ ᱛᱟᱦᱮᱸ ᱠᱟᱱᱟ, ᱤᱱᱟᱹ ᱛᱮᱜᱮ 1 ᱜᱷᱚᱱᱴᱟ ᱵᱤᱛᱟᱹᱣ ᱮᱱᱟ᱾ ᱟᱨ ᱟᱹᱰᱤ ᱰᱷᱮᱨ ᱜᱮ ᱨᱟᱱᱤᱧ ᱦᱟᱛᱟᱣ ᱠᱟᱜᱼᱟ᱾ ᱢᱚᱛᱞᱚᱵ ᱠᱤ ᱪᱤᱠᱟᱹᱛᱮ ᱟᱹᱰᱤ ᱫᱤᱱ ᱵᱟᱹᱧ ᱦᱤᱡᱩᱜᱼᱟ ᱛᱚ ᱦᱟᱸᱜ, ᱛᱚ ᱚᱱᱟ ᱠᱷᱟᱹᱛᱤᱨ ᱛᱮ ᱢᱮᱛᱟᱭ ᱠᱟᱹᱱᱟᱹᱧ ᱮᱠᱥᱴᱨᱟ ᱨᱟᱱ ᱤᱢᱟᱹᱧ ᱢᱮ᱾ ᱛᱚ ᱢᱤᱫᱴᱟᱝ ᱵᱩᱰᱤ ᱜᱮ 20ᱴᱤ ᱠᱟᱛᱮ ᱮᱢ ᱠᱟᱫᱤᱧᱟ, ᱟᱨ ᱵᱟᱨᱭᱟ ᱫᱚ 10-10 ᱠᱟᱛᱮ᱾ ᱪᱤᱠᱟᱹᱜ ᱠᱟᱱᱟ ᱵᱚᱭᱦᱟ? ᱡᱷᱟᱹᱞ ᱩᱵ ᱫᱚᱦᱚ ᱠᱟᱛᱮ ᱥᱮ, ᱢᱚᱛᱞᱚᱵ ᱠᱤ ᱵᱮᱥ ᱪᱮᱦᱨᱟ ᱱᱟᱹᱠᱤᱡ ᱡᱟᱦᱟᱸ ᱛᱤᱨᱮ ᱵᱟᱭ ᱜᱟᱱᱚᱜᱼᱟ, ᱵᱟᱠᱷᱟᱱ ᱫᱚ ᱡᱟᱦᱟᱸ ᱛᱤᱨᱮ ᱵᱷᱟᱜᱮ ᱜᱮ ᱱᱟᱹᱠᱤᱡ ᱜᱟᱱᱚᱜᱼᱟ᱾ ᱟᱹᱰᱤ ᱪᱮᱦᱨᱟ᱾ ᱢᱚᱛᱞᱚᱵ ᱱᱚᱣᱟ ᱥᱴᱟᱭᱤᱞ ᱠᱟᱱ ᱜᱮᱭᱟ᱾ ᱦᱤᱨᱳ ᱠᱚᱫᱚ ᱱᱚᱝᱠᱟ ᱜᱮᱠᱚ ᱱᱟᱹᱠᱤᱡᱼᱟ, ᱵᱟᱲᱟᱭᱟᱢ ᱥᱮ ᱵᱟᱝ ᱜᱮ? ᱵᱚᱞᱤᱣᱩᱰ ᱨᱮᱱ, ᱟᱵᱚ ᱥᱟᱱᱛᱟᱲ ᱠᱚᱫᱚ ᱵᱟᱝ ᱜᱮ᱾ ᱟᱨ ᱟᱹᱰᱤ ᱜᱮ ᱵᱟᱡᱟᱣᱱᱟ, 6:30 ᱵᱟᱡᱟᱣᱱᱟ ᱱᱚᱰᱮ ᱥᱮᱴᱮᱨ ᱛᱮ, ᱟᱨ ᱱᱤᱛᱚᱜ ᱫᱚ ᱯᱮᱠᱤᱝ ᱨᱮᱭᱟᱜ ᱠᱟᱹᱢᱤ ᱢᱮᱱᱟᱜᱼᱟ, ᱡᱚ ᱠᱤ ᱱᱩᱭ ᱫᱟᱨᱟᱭ ᱫᱚ ᱵᱟᱭ ᱜᱟᱱᱚᱜᱼᱟ, ᱱᱩᱭ ᱫᱚ ᱵᱟᱭ ᱮᱠᱥᱯᱟᱨᱴᱟ᱾ ᱤᱧ ᱦᱚᱸ ᱵᱟᱹᱧ ᱮᱠᱥᱯᱟᱨᱴᱟ, ᱞᱮᱠᱤᱱ ᱧᱮᱞ ᱜᱮ᱾ ᱟᱨ ᱢᱚᱥᱩᱲᱤ ᱨᱮᱦᱚᱸ ᱟᱹᱰᱤ ᱦᱚᱲ ᱠᱚ ᱡᱟᱨᱣᱟ ᱞᱮᱱ ᱛᱟᱦᱮᱱᱟ, ᱞᱮᱠᱤᱱ ᱟᱹᱞᱤᱧ ᱫᱚ ᱵᱟᱹᱞᱤᱧ ᱧᱮᱞ ᱞᱮᱜᱼᱟ᱾ ᱟᱵᱚᱣᱟᱜ ᱯᱚᱨᱚᱵᱽ ᱜᱮ ᱵᱟᱝ ᱠᱟᱱᱟ, ᱪᱮᱫ ᱮᱢ ᱧᱮᱞᱟ? ᱵᱟᱹᱞᱤᱧ ᱧᱮᱞ ᱟᱠᱟᱫᱟ᱾ ᱩᱱᱫᱤᱱ ᱵᱟᱢ ᱪᱟᱞᱟᱜ ᱛᱟᱦᱮᱸᱜᱼᱟ? ᱭᱟ, ᱟᱫᱚ ᱩᱱᱫᱤᱱ ᱟᱨ ᱱᱮᱛᱟᱨᱟᱜ ᱠᱟᱛᱷᱟ ᱫᱚ ᱵᱷᱮᱜᱟᱨ ᱜᱮᱭᱟ ᱥᱮ᱾ ᱩᱱᱫᱤᱱ ᱫᱚ ᱩᱱᱟᱹᱜ ᱜᱮᱭᱟᱱ ᱵᱟᱭ ᱛᱟᱦᱮᱸ ᱠᱟᱱᱟ, ᱱᱤᱛᱚᱜ ᱡᱟᱦᱟᱸ ᱛᱤᱱᱟᱹᱜ ᱮᱢ ᱥᱮᱬᱟ ᱤᱫᱤᱭᱟ, ᱚᱱᱠᱟ ᱜᱮᱭᱟᱱ ᱦᱚᱸ ᱟᱨᱡᱟᱣ ᱤᱫᱤᱜᱼᱟ᱾ ᱛᱚ ᱴᱷᱤᱠᱟᱹ ᱤᱫᱤᱜᱼᱟ ᱠᱤ ᱟᱵᱚᱣᱟᱜ ᱠᱟᱞᱪᱟᱨ ᱪᱮᱫ ᱫᱚᱨᱠᱟᱨᱚᱜ ᱠᱟᱱᱟ, ᱪᱮᱫ ᱵᱟᱭ ᱫᱚᱨᱠᱟᱨᱚᱜ ᱠᱟᱱᱟ᱾ ᱛᱚ ᱱᱤᱛᱚᱜ ᱠᱟᱱᱟ ᱤᱧᱟᱹᱜ ᱯᱟᱹᱨᱤ, ᱛᱚ ᱤᱧᱟᱹᱜ ᱡᱟᱦᱟᱸ ᱛᱤᱱᱟᱹᱜ ᱞᱩᱜᱽᱲᱤ ᱢᱮᱱᱟᱜᱼᱟ ᱥᱮ, ᱡᱚᱛᱚ ᱟᱞᱢᱟᱨᱤ ᱨᱮ ᱢᱮᱱᱟᱜᱼᱟ, ᱚᱸᱰᱮ ᱠᱷᱚᱱ ᱩᱰᱩᱠ ᱦᱩᱭᱩᱜᱼᱟ᱾ ᱤᱱᱟᱹ ᱯᱚᱨᱮ ᱵᱟᱨᱭᱟ ᱯᱮᱱᱴ, ᱯᱮᱭᱟ᱾ ᱡᱟᱦᱟᱸ ᱡᱟᱢᱟ ᱯᱮᱱᱴ ᱯᱮ ᱧᱮᱞ ᱠᱟᱱᱟ, ᱚᱱᱟ ᱫᱚ ᱵᱟᱨᱦᱮ ᱪᱟᱞᱟᱜ ᱞᱟᱹᱜᱤᱫ ᱛᱮ᱾ ᱵᱟᱨᱦᱮ ᱪᱟᱞᱟᱜ ᱞᱟᱹᱜᱤᱫ ᱛᱮᱫᱚ ᱱᱤᱱᱟᱹᱜ ᱜᱮ ᱠᱟᱯᱷᱤ ᱜᱮᱭᱟ, ᱡᱟᱦᱟᱸ ᱞᱮᱠᱟᱧ ᱴᱷᱤᱠᱟᱹᱭᱮᱫᱟ᱾ ᱡᱩᱫᱤ ᱨᱤᱠᱣᱟᱨᱢᱮᱱᱴ ᱦᱩᱭᱩᱜ ᱠᱷᱟᱱ ᱫᱚ ᱦᱟᱛᱟᱣ ᱦᱩᱭᱩᱜᱼᱟ᱾ ᱟᱨ ᱱᱚᱣᱟ ᱵᱟᱨᱭᱟ ᱫᱚ ᱚᱲᱟᱜ ᱨᱮ ᱞᱟᱹᱜᱤᱫ, ᱡᱚ ᱠᱤ ᱚᱲᱟᱜ ᱨᱮ ᱞᱟᱹᱜᱤᱫ᱾ ᱱᱚᱣᱟ ᱵᱟᱨ ᱡᱳᱲᱟ ᱢᱚᱡᱟ᱾ ᱧᱮᱞ ᱯᱮ ᱱᱟᱛᱮ, ᱧᱮᱞ ᱯᱮ, ᱧᱮᱞ ᱯᱮ, ᱱᱤᱱᱟᱹᱜ ᱜᱟᱱ ᱞᱩᱜᱽᱲᱤ ᱦᱮᱡ ᱠᱟᱱᱟ᱾ ᱦᱮᱸ, ᱦᱮᱸ᱾ ᱟᱨ ᱡᱚᱛᱚ ᱠᱷᱚᱱ ᱤᱢᱯᱚᱨᱴᱮᱱᱴ ᱡᱤᱱᱤᱥ ᱠᱟᱱ ᱛᱤᱧᱟᱹ ᱟᱵᱚᱣᱟᱜ ᱠᱟᱞᱪᱟᱨ, ᱯᱷᱩᱴᱟᱹ ᱫᱷᱩᱛᱤ, ᱵᱚᱦᱩᱛ ᱠᱟᱹᱢᱤ ᱨᱮ ᱞᱟᱜᱟᱜᱼᱟ ᱱᱚᱣᱟ᱾ ᱤᱱᱟᱹ ᱯᱚᱨᱮ ᱥᱮᱠᱮᱱᱰ ᱨᱮ ᱢᱮᱱᱟᱜᱼᱟ ᱱᱚᱣᱟ ᱯᱷᱩᱴᱟᱹ ᱡᱟᱢᱟ᱾ ᱟᱯᱮ ᱧᱮᱞ ᱯᱮ ᱦᱟᱸᱜ ᱚᱠᱟ ᱠᱚᱨᱮᱧ ᱵᱮᱵᱚᱦᱟᱨᱟ ᱦᱟᱸᱜ, ᱱᱚᱣᱟ ᱦᱚᱸ ᱟᱹᱰᱤ ᱵᱷᱟᱹᱜᱤᱧ ᱩᱭᱦᱟᱹᱨ ᱟᱠᱟᱫᱼᱟ, ᱯᱷᱩᱴᱟᱹ ᱡᱟᱢᱟ᱾ ᱱᱚᱣᱟ ᱞᱩᱜᱽᱲᱤ ᱡᱚᱛᱚ ᱪᱷᱤᱛᱤᱨ ᱵᱤᱛᱤᱨ ᱪᱟᱵᱟ ᱟᱠᱟᱱᱟ, ᱛᱚ ᱱᱚᱣᱟ ᱞᱟᱦᱟ ᱥᱟᱢᱴᱟᱣ ᱦᱩᱭᱩᱜᱼᱟ, ᱤᱱᱟᱹ ᱯᱚᱨᱮ ᱱᱚᱰᱮ ᱥᱟᱢᱵᱟᱣ ᱦᱩᱭᱩᱜᱼᱟ᱾ ᱛᱚ ᱞᱟᱦᱟ ᱥᱟᱢᱴᱟᱣ ᱞᱮᱜᱮ ᱵᱚᱱ, ᱦᱤᱡᱩᱜ ᱢᱮ᱾ ᱢᱤᱫᱴᱟᱝ ᱯᱷᱩᱴᱟᱹ ᱫᱷᱩᱛᱤ, ᱢᱤᱫᱴᱟᱝ ᱯᱷᱩᱴᱟᱹ ᱥᱟᱹᱲᱤ ᱟᱨ ᱥᱟᱭᱟ ᱛᱮᱜᱮ ᱟᱫᱷᱤᱠᱛᱟᱨ ᱯᱮᱨᱮᱡᱚᱜ ᱠᱟᱱᱟ᱾ ᱞᱮᱠᱤᱱ ᱱᱚᱝᱠᱟ ᱛᱮ ᱥᱟᱭᱤᱰ ᱛᱮ ᱜᱮᱯ ᱢᱮᱱᱟᱜ ᱜᱮᱭᱟ, ᱱᱚᱣᱟ ᱞᱮᱵᱮᱞ ᱨᱮ ᱟᱹᱣᱨᱤ ᱥᱮᱴᱮᱨᱚᱜᱼᱟ᱾ ᱛᱚ ᱪᱤᱠᱟᱹᱭᱟᱵᱚᱱ ᱥᱮ, ᱱᱚᱣᱟ ᱡᱟᱦᱟᱸ ᱴᱤ ᱥᱟᱨᱴ ᱢᱮᱱᱟᱜᱼᱟ ᱥᱮ, ᱱᱚᱣᱟ ᱜᱩᱲᱤᱭᱟᱹᱣ ᱢᱮ ᱱᱚᱝᱠᱟ, ᱟᱨ ᱚᱱᱟ ᱥᱟᱭᱤᱰ ᱨᱮ ᱞᱟᱜᱟᱣ ᱢᱮ, ᱛᱟᱠᱤ ᱱᱚᱣᱟᱴᱟᱜ ᱮ ᱠᱚᱵᱷᱟᱨ ᱜᱚᱫ ᱠᱟᱜ ᱢᱟ᱾ ᱱᱚᱰᱮ ᱡᱟᱦᱟᱸ ᱰᱚᱰᱷᱟ ᱰᱚᱰᱷᱟ ᱢᱮᱱᱟᱜᱼᱟ, ᱞᱮᱵᱮᱞ ᱤᱫᱤᱜᱼᱟ, ᱵᱩᱡᱷᱟᱹᱣ ᱠᱮᱜᱼᱟᱢ? ᱱᱚᱰᱮ ᱱᱤᱛᱚᱜ ᱫᱷᱟᱹᱨᱤᱡ ᱛᱮ 16ᱴᱤ ᱥᱟᱢᱟᱱ ᱪᱟᱞᱟᱣ ᱟᱠᱟᱱᱟ ᱵᱷᱤᱛᱨᱤ᱾ ᱟᱨᱦᱚᱸ ᱵᱟᱹᱠᱤ ᱢᱮᱱᱟᱜᱼᱟ, ᱵᱟᱨᱭᱟ ᱯᱮᱱᱴ ᱵᱟᱹᱠᱤ ᱢᱮᱱᱟᱜᱼᱟ᱾ ᱱᱚᱣᱟ ᱫᱚ ᱚᱯᱥᱚᱱᱟᱞ ᱨᱤᱧ ᱫᱚᱦᱚ ᱟᱠᱟᱫᱼᱟ, ᱧᱮᱞ ᱠᱮᱫᱟᱹᱧ ᱥᱮ ᱵᱟᱝᱜᱮ? ᱵᱟᱨᱮ ᱵᱟᱯ ᱨᱮ, ᱱᱚᱣᱟ ᱫᱚ ᱠᱷᱟᱹᱞᱤ ᱫᱟᱬᱟᱱ ᱵᱟᱠᱷᱨᱟ᱾ ᱛᱤᱱᱟᱹᱜ ᱠᱟᱛᱮ ᱫᱟᱬᱟᱱ ᱵᱟᱠᱷᱨᱟ ᱫᱚᱢ ᱤᱫᱤ ᱟᱠᱟᱫᱼᱟ? ᱞᱤᱢᱤᱴᱮᱰ ᱱᱤᱛᱚᱜ ᱫᱚ ᱤᱫᱤᱭᱟ, ᱵᱩᱡᱷᱟᱹᱣ ᱠᱮᱜᱼᱟᱢ ᱥᱮ? ᱱᱚᱣᱟᱴᱟᱜ ᱠᱟᱹᱡ ᱦᱩᱰᱤᱧ ᱜᱮ ᱴᱷᱤᱠᱟᱹᱜ ᱠᱟᱱᱟ᱾ ᱯᱩᱨᱟᱹ ᱴᱷᱩᱥᱮ ᱴᱷᱩᱥᱤ ᱥᱟᱢᱵᱟᱣ ᱦᱩᱭ ᱠᱟᱱᱟ᱾ ᱟᱨ ᱥᱟᱭᱤᱰ ᱨᱮ ᱟᱨᱚ ᱥᱯᱮᱥ ᱩᱰᱩᱠ ᱦᱤᱡᱩᱜ ᱠᱟᱱᱟ, ᱛᱟᱠᱤ ᱡᱟᱦᱟᱸ ᱠᱚ ᱜᱩᱲᱭᱟᱹᱣ ᱜᱟᱱᱚᱜᱼᱟ, ᱚᱱᱟ ᱫᱚ ᱜᱩᱲᱭᱟᱹᱣ ᱯᱩᱴᱤ ᱠᱟᱛᱮ ᱱᱚᱰᱮ ᱮᱰᱡᱟᱥᱴ ᱦᱩᱭᱩᱜᱼᱟ᱾ ᱢᱚᱛᱞᱚᱵ ᱠᱤ ᱠᱳᱱᱳ ᱠᱟᱹᱡ ᱠᱟᱹᱡ ᱜᱮᱯ ᱦᱚᱸ ᱵᱟᱭ ᱵᱟᱧᱪᱟᱣ ᱢᱟ᱾ ᱠᱚᱢ ᱵᱮᱥᱤ ᱠᱷᱚᱱ ᱵᱮᱥᱤ ᱞᱩᱜᱽᱲᱤ ᱥᱟᱢᱵᱟᱣ ᱨᱮᱭᱟᱜ ᱪᱮᱥᱴᱟ ᱦᱩᱭᱩᱜ ᱠᱟᱱᱟ ᱦᱟᱸᱜ᱾ ᱡᱮᱢᱚᱱ ᱱᱚᱣᱟ ᱦᱩᱭᱱᱟ, ᱱᱚᱣᱟ ᱱᱟᱭᱴᱤ ᱦᱩᱭᱱᱟ, ᱡᱮᱢᱚᱱ ᱱᱟᱭᱴᱤ ᱫᱚ ᱜᱩᱲᱭᱟᱹᱣ ᱠᱟᱛᱮ ᱱᱚᱰᱮ ᱥᱟᱭᱤᱰ ᱨᱮ, ᱛᱟᱠᱤ ᱥᱯᱮᱥ ᱱᱤᱡᱮᱨᱟᱜ ᱵᱮᱱᱟᱜ ᱢᱟ᱾ ᱚᱱᱟ ᱫᱚ ᱟᱨᱟᱢ ᱛᱮ ᱦᱩᱭᱩᱜᱼᱟ, ᱚᱱᱟ ᱫᱚ ᱠᱳᱱᱳ ᱯᱨᱚᱵᱞᱮᱢ ᱫᱚ ᱵᱟᱭ ᱴᱷᱤᱠᱟᱹᱜ ᱠᱟᱱᱟ ᱡᱮ ᱞᱩᱜᱽᱲᱤ ᱵᱮᱥᱤ ᱠᱟᱱᱟ ᱢᱮᱱᱛᱮ᱾ ᱱᱤᱛᱚᱜ ᱧᱮᱞᱮ ᱛᱟᱵᱚᱱ ᱯᱮ ᱱᱩᱭ ᱯᱟᱹᱨᱤ ᱪᱷᱩᱴᱟᱹᱣ ᱠᱟᱱᱟᱭ᱾ ᱟᱫᱚ ᱦᱟᱱᱮ ᱞᱚᱜᱚᱱ ᱞᱚᱜᱚᱱ ᱵᱟᱪᱷᱟᱣ ᱢᱮ᱾ ᱪᱮᱫ ᱦᱚᱸ ᱵᱟᱹᱧ ᱪᱷᱩᱴᱟᱹᱣ ᱠᱟᱱᱟ᱾ ᱟᱹᱰᱤ ᱢᱩᱥᱠᱤᱞ ᱛᱮ ᱯᱩᱨᱟᱹ ᱯᱩᱨᱤ ᱠᱚᱢᱯᱞᱤᱴ ᱮᱱᱟ᱾ ᱟᱨ ᱱᱚᱛᱮ ᱨᱮ ᱴᱨᱚᱞᱤ ᱵᱮᱜᱽ ᱢᱮᱱᱟᱜᱼᱟ᱾ ᱱᱚᱣᱟ ᱵᱟᱨ ᱯᱮ ᱫᱷᱟᱣ ᱨᱟᱲᱟ ᱦᱩᱭᱱᱟ ᱯᱮᱠᱤᱝ, ᱢᱟᱱᱮ ᱯᱮᱠᱤᱝ ᱠᱚᱢᱯᱞᱤᱴ ᱠᱟᱛᱮ ᱦᱚᱸ, ᱢᱟᱱᱮ ᱠᱤ ᱱᱚᱛᱮᱱᱟᱜ ᱫᱚ ᱵᱟᱝ ᱜᱮ, ᱱᱚᱛᱮᱱᱟᱜ ᱥᱟᱢᱟᱱ ᱠᱚ ᱦᱟᱱᱛᱮ ᱦᱩᱭᱱᱟ᱾ ᱤᱧ ᱢᱚᱱᱮ ᱛᱟᱦᱮᱱᱟ ᱤᱧᱟᱹᱜ ᱵᱮᱜᱽ ᱵᱟᱹᱧ ᱤᱫᱤ ᱞᱮᱠᱷᱟᱱ ᱤᱫᱤ ᱦᱩᱭᱱᱟ ᱢᱚᱡᱽᱵᱩᱨᱤ ᱛᱮ᱾ ᱛᱚ ᱱᱚᱜᱼᱚᱭ ᱠᱟᱱᱟ ᱚᱱᱟ ᱥᱟᱢᱟᱱ ᱠᱚ, ᱢᱤᱫᱴᱟᱝ ᱥᱤᱢᱟᱜ ᱵᱮᱜᱽ ᱛᱟᱦᱮᱱᱟ ᱡᱚ ᱠᱤ ᱟᱡ ᱜᱚᱜᱟ ᱦᱟᱸᱜ, ᱟᱨ ᱱᱚᱣᱟ ᱛᱟᱦᱮᱱᱟ ᱡᱚ ᱠᱤ ᱱᱚᱰᱮ ᱫᱚᱦᱚ ᱦᱟᱛᱟᱲ ᱠᱟᱜ ᱦᱩᱭᱩᱜᱼᱟ, ᱟᱨ ᱱᱚᱣᱟ ᱠᱟᱱᱟ ᱡᱚ ᱠᱤ ᱤᱧᱤᱧ ᱵᱮᱜᱟ ᱦᱮᱱᱰ ᱜᱚᱜ, ᱢᱟᱱᱮ ᱦᱮᱱᱰ ᱵᱮᱜᱽ ᱛᱤᱧ ᱦᱟᱸᱜ᱾ ᱟᱹᱰᱤ ᱠᱤᱪᱷᱩ ᱜᱮ ᱥᱟᱢᱟᱱ ᱢᱮᱱᱟᱜᱼᱟ, ᱡᱚᱛᱚ ᱤᱢᱯᱚᱨᱴᱮᱱᱴ ᱫᱷᱟᱨᱟ ᱜᱮᱭᱟ, ᱵᱮᱠᱟᱨ ᱥᱟᱢᱟᱱ ᱫᱚ ᱵᱟᱭ ᱤᱫᱤ ᱦᱩᱭᱩᱜ ᱠᱟᱱᱟ᱾ ᱡᱟᱦᱟᱸ ᱞᱮᱠᱟ ᱱᱤᱡᱮᱛᱮ ᱴᱷᱤᱠᱟᱹᱜ ᱠᱟᱱᱟ ᱠᱤ ᱵᱮᱠᱟᱨ ᱥᱟᱢᱟᱱ ᱫᱚ ᱵᱟᱝ ᱠᱟᱱᱟ ᱦᱟᱸᱜ᱾ ᱱᱮᱠᱥᱴ ᱵᱷᱤᱰᱤᱭᱳ ᱡᱟᱦᱟᱸ ᱦᱤᱡᱩᱜᱼᱟ ᱥᱮ, ᱥᱤᱫᱷᱟᱹ ᱪᱮᱱᱱᱟᱭ ᱠᱷᱚᱱ ᱦᱟᱸᱜ, ᱪᱮᱱᱱᱟᱭ ᱨᱮᱜᱮ ᱠᱚᱢᱯᱞᱤᱴ ᱟᱯᱞᱳᱰ ᱟᱹᱧ ᱦᱟᱸᱜ᱾ ᱛᱚ ᱞᱮᱴᱚᱜᱼᱟ ᱚᱱᱟᱴᱟᱜ ᱵᱷᱤᱰᱤᱭᱳ ᱫᱚ, ᱤᱧ ᱵᱟᱲᱟᱭᱟᱹᱧ ᱦᱟᱸᱜ, ᱢᱚᱛᱞᱚᱵ ᱠᱤ ᱞᱮᱴ ᱧᱚᱜᱚᱜ ᱜᱮᱭᱟ ᱦᱟᱸᱜ᱾ ᱪᱤᱠᱟᱹᱛᱮ ᱢᱮ ᱵᱤ ᱥᱮᱛᱟᱜ ᱫᱚ ᱢᱩᱥᱠᱤᱞ ᱜᱮᱭᱟ, ᱛᱟᱨᱟᱥᱤᱧ ᱨᱮᱱᱟᱜ ᱜᱮ ᱟᱯᱞᱳᱰᱚᱜᱼᱟ ᱦᱟᱸᱜ᱾ ᱛᱚ ᱦᱤᱡᱩᱜ ᱠᱟᱱ ᱵᱷᱤᱰᱤᱭᱳ ᱫᱚ ᱛᱟᱨᱟᱥᱤᱧ ᱨᱮ ᱛᱟᱺᱜᱤ ᱠᱟᱜ ᱛᱟᱵᱚᱱ ᱯᱮ ᱦᱟᱸᱜ᱾ ᱵᱟᱫ ᱵᱟᱹᱠᱤ ᱡᱚᱛᱚ ᱱᱟᱯᱟᱭ ᱜᱮ᱾ ᱛᱚ ᱧᱟᱯᱟᱢ ᱟᱵᱚᱱ ᱦᱟᱸᱰᱮ ᱩᱛᱟᱹᱨ ᱜᱮ᱾ ᱦᱮᱸ, ᱵᱟᱭ ᱵᱟᱭ᱾ ᱪᱚᱞᱚ, ᱪᱚᱞᱚ᱾ ᱵᱟᱯᱨᱮ, ᱫᱟᱜ᱾ ᱛᱮᱦᱮᱧᱟᱜ ᱫᱤᱱ ᱠᱷᱟᱨᱟᱯᱟ ᱥᱮ ᱵᱟᱹᱲᱤᱡᱼᱟ, ᱚᱱᱟ ᱫᱚ ᱤᱧ ᱦᱚᱸ ᱵᱟᱹᱧ ᱞᱟᱹᱭ ᱠᱮᱭᱟ, ᱞᱮᱠᱤᱱ ᱚᱠᱛᱚ ᱜᱮ ᱞᱟᱹᱭᱟ ᱦᱟᱸᱜ᱾ ᱞᱮᱠᱤᱱ ᱟᱫᱷᱟ ᱦᱚᱨ ᱨᱮ ᱱᱤᱛᱚᱜ ᱫᱟᱜ ᱧᱟᱢ ᱠᱮᱫ ᱞᱮᱭᱟ᱾ ᱱᱚᱣᱟ ᱠᱟᱱᱟ ᱪᱤᱝᱲᱟ ᱪᱚᱠ, ᱟᱨ ᱦᱟᱞᱠᱟ ᱪᱮᱛᱟᱱ ᱫᱚᱧ ᱞᱚᱦᱚᱫ ᱮᱱ ᱜᱮᱭᱟ᱾ ᱚᱲᱟᱜ ᱠᱷᱚᱱ ᱫᱚ ᱵᱟᱭ ᱡᱚᱨᱚᱭᱮᱫ ᱛᱟᱦᱮᱱᱟ, ᱟᱫᱷᱟ ᱦᱚᱨ ᱨᱮ ᱧᱟᱢ ᱠᱮᱫ ᱞᱮᱭᱟ᱾ ᱵᱟᱹᱭ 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 ᱱᱚᱛᱮ ᱫᱚ ᱦᱟᱞᱠᱟ ᱡᱳᱨ ᱧᱚᱜ ᱠᱮᱜᱼᱟ᱾ ᱛᱤᱨᱮ ᱥᱮᱴᱮᱨ ᱦᱩᱭᱩᱜᱼᱟ ᱪᱟᱠᱩᱞᱤᱭᱟᱹ, ᱚᱱᱟᱜᱮ ᱪᱤᱱᱛᱟᱹ ᱦᱩᱭᱩᱜ ᱠᱟᱱᱟ ᱱᱤᱛᱚᱜ ᱫᱚ᱾ ᱧᱮᱞᱤᱧ ᱠᱟᱱᱟ ᱯᱮ ᱪᱮᱫ ᱞᱮᱠᱟᱧ ᱦᱮᱡ ᱟᱠᱟᱱᱟ? ᱟᱪᱪᱷᱟ, ᱵᱮᱜᱽ᱾ ᱱᱮᱛᱟᱨ ᱡᱩᱜᱽ ᱨᱮᱱ ᱠᱩᱲᱤ ᱧᱮᱞ ᱠᱚᱯᱮ, ᱦᱟᱱᱮ᱾ ᱟᱫᱚ ᱵᱟᱹᱲᱤᱡ ᱮᱱ ᱛᱤᱧ ᱫᱚ ᱫᱟᱜ ᱫᱚ᱾ ᱱᱚᱣᱟ ᱫᱚ ᱵᱟᱝ ᱴᱷᱤᱠᱟᱹᱜ᱾ ᱟᱹᱰᱤ ᱢᱩᱥᱠᱤᱞ ᱛᱮ ᱥᱮᱴᱮᱨ ᱦᱩᱭᱱᱟ, ᱡᱟᱦᱟᱸ ᱞᱮᱠᱟ ᱠᱟᱛᱮ ᱜᱮ, ᱢᱚᱛᱞᱚᱵ ᱠᱤ ᱞᱚᱦᱚᱫ ᱞᱚᱦᱚᱫ ᱛᱮ, ᱦᱟᱞᱠᱟ ᱯᱷᱟᱞᱠᱟ ᱫᱚ ᱞᱚᱦᱚᱫ ᱟᱠᱟᱱ ᱜᱮᱭᱟᱹᱧ᱾ ᱮᱱᱛᱮ ᱨᱮᱦᱚᱸ ᱴᱨᱮᱱ ᱨᱮᱜᱮ ᱨᱚᱦᱚᱲ ᱦᱩᱭᱩᱜᱼᱟ ᱯᱟᱞᱮᱫ ᱦᱟᱸᱜ, ᱟᱨ ᱨᱟᱭᱤᱴ ᱴᱟᱭᱤᱢ ᱞᱤᱧ ᱥᱮᱴᱮᱨ ᱟᱠᱟᱱᱟ, ᱢᱚᱛᱞᱚᱵ ᱠᱤ ᱴᱟᱭᱤᱢ ᱢᱮᱱᱟᱜᱼᱟ ᱱᱤᱛᱚᱜ ᱫᱷᱟᱹᱨᱤᱡ ᱛᱮ ᱪᱟᱞᱟᱣ ᱞᱟᱹᱜᱤᱫ ᱛᱮ ᱟᱹᱰᱤ ᱜᱟᱱ ᱜᱮ᱾ ᱧᱮᱞ ᱜᱮ᱾ ᱟᱨ ᱤᱱᱥᱴᱟ ᱨᱮ ᱯᱷᱚᱞᱳ ᱠᱟᱹᱧ ᱯᱮ᱾ ᱟᱨ ᱪᱮᱫ ᱠᱚᱧ ᱞᱟᱹᱭᱟ, ᱱᱤᱛ ᱫᱚ ᱥᱚᱡᱷᱮ ᱠᱷᱚᱲᱚᱜᱽᱯᱩᱨ ᱨᱮ ᱦᱤᱡᱩᱜ ᱠᱟᱱ ᱵᱞᱚᱜ ᱨᱮ ᱚᱱᱟ ᱫᱚᱯᱮ ᱧᱮᱞᱟ᱾ ᱱᱚᱰᱮ ᱫᱚ ᱤᱱᱠᱟᱹ ᱜᱮ, ᱪᱤᱠᱟᱹᱛᱮ ᱱᱚᱣᱟ ᱵᱷᱤᱰᱤᱭᱳ ᱮᱰᱤᱴ ᱦᱩᱭᱩᱜᱼᱟ ᱟᱨ ᱟᱯᱞᱳᱰ ᱦᱩᱭᱩᱜᱼᱟ, ᱵᱟᱠᱷᱟᱱ ᱟᱯᱮ ᱠᱚ ᱛᱮᱦᱮᱧ ᱵᱟᱯᱮ ᱧᱮᱞ ᱫᱟᱲᱮᱭᱟᱜᱼᱟ ᱥᱮ ᱦᱟᱸᱜ᱾ ᱛᱮᱦᱮᱧ ᱠᱟᱱᱟ, ᱛᱮᱦᱮᱧ 14 ᱛᱟᱹᱨᱤᱠᱷ, ᱟᱯᱮ ᱦᱚᱸ 14 ᱛᱟᱹᱨᱤᱠᱷ ᱜᱮᱯᱮ ᱧᱮᱞ ᱮᱫᱟ᱾ ᱭᱟ, ᱚᱲᱮᱡ ᱮᱢᱟᱱ ᱢᱮᱱᱟᱭᱟ᱾ ᱦᱮᱸ, ᱦᱮᱸ᱾